ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱰᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱢᱤᱫᱴᱮᱱ ᱵᱚᱭᱦᱟᱭ ᱠᱚᱢᱮᱱᱴ ᱠᱟᱜ ᱛᱟᱵᱚᱱᱟ, ᱟᱨ ᱩᱱᱤ ᱫᱚ ᱟᱭᱰᱤ ᱠᱟᱱ ᱛᱟᱭᱟ ᱪᱷᱩᱛᱟᱹᱨ ᱪᱷᱩᱛᱟᱹᱨ᱾ ᱟᱫᱚ ᱱᱩᱭ ᱪᱷᱩᱛᱟᱹᱨ ᱪᱷᱩᱛᱟᱹᱨ ᱟᱭᱰᱤ ᱣᱟᱞᱟᱭ ᱠᱚᱢᱮᱱᱴ ᱠᱟᱫᱟ, ᱢᱤᱫᱴᱮᱱ ᱵᱷᱤᱰᱤᱭᱳ ᱠᱤᱪᱷᱩ ᱢᱟᱹᱦᱱᱟᱹ ᱞᱟᱦᱟᱨᱮᱧ ᱟᱯᱞᱳᱰ ᱞᱮᱫᱟ, ᱥᱤᱛᱟ ᱥᱚᱨᱮᱱ ᱟᱨᱦᱚᱸ ᱡᱮᱢᱮᱢ ᱨᱮ᱾ ᱱᱚᱣᱟ ᱵᱟᱠᱷᱨᱟ ᱛᱮ ᱵᱷᱤᱰᱤᱭᱳᱧ ᱵᱮᱱᱟᱣ ᱠᱟᱫᱟ, ᱟᱨ ᱱᱚᱣᱟ ᱵᱷᱤᱰᱤᱭᱳ ᱟᱹᱰᱤ ᱢᱚᱡᱽ ᱜᱮ ᱪᱟᱞᱟᱣ ᱠᱟᱱᱟ, ᱥᱮ ᱵᱷᱟᱜᱮ ᱜᱮ ᱥᱟᱯᱳᱨᱴ ᱯᱮ ᱮᱢ ᱠᱟᱱ ᱛᱟᱵᱚᱱᱟ ᱵᱚᱭᱦᱟ ᱠᱚ, ᱜᱟᱛᱮ ᱠᱚ᱾ ᱢᱮᱱᱠᱷᱟᱱ ᱱᱩᱭ ᱪᱷᱩᱛᱟᱹᱨ ᱪᱷᱩᱛᱟᱹᱨ ᱟᱭᱰᱤ ᱣᱟᱞᱟ ᱟᱹᱰᱤ ᱫᱤᱱ ᱵᱟᱫᱮ ᱠᱚᱢᱮᱱᱴ ᱠᱮᱫᱟ, ᱟᱨ ᱱᱩᱭ ᱫᱚ ᱱᱚᱣᱟ ᱠᱚᱢᱮᱱᱴ ᱨᱮ ᱱᱚᱝᱠᱟᱭ ᱠᱚᱢᱮᱱᱴ ᱠᱮᱫᱟ ᱡᱮ ᱢᱮᱱᱛᱮ ᱤᱧ ᱫᱚᱭ ᱢᱤᱛᱟᱹᱧ ᱠᱟᱱᱟ ᱵᱟᱹᱭᱦᱟᱹᱲ ᱛᱩᱭᱩ᱾ ᱟᱫᱚ ᱤᱧ ᱫᱚ ᱵᱟᱹᱭᱦᱟᱹᱲ ᱛᱩᱭᱩ ᱟᱨ ᱟᱡ ᱫᱚ ᱪᱤᱞᱤ ᱛᱩᱭᱩ ᱠᱟᱱᱟᱭ, ᱥᱮ ᱦᱩᱸᱰᱟᱹᱨ ᱠᱟᱱᱟᱭ, ᱥᱮ ᱪᱤᱞᱤ ᱠᱟᱱᱟᱭ, ᱚᱱᱟ ᱫᱚ ᱟᱡ ᱜᱮ ᱵᱟᱲᱟᱭᱟ᱾ ᱟᱫᱚ ᱫᱮᱞᱟ ᱵᱚᱱ ᱱᱟᱥᱮᱱᱟᱜ ᱩᱱᱤᱭᱟᱜ ᱠᱚᱢᱮᱱᱴ ᱵᱚᱱ ᱯᱟᱲᱦᱟᱣ ᱞᱮᱛᱟᱭ ᱜᱮ᱾ ᱥᱟᱱᱛᱷᱟᱞᱤ ᱟᱲᱟᱝ ᱵᱟᱢ ᱵᱟᱰᱟᱭᱟ, ᱟᱞᱚᱢ ᱨᱚᱲᱟ, ᱵᱟᱹᱭᱦᱟᱹᱲ ᱛᱩᱭᱩ᱾ ᱛᱚᱵᱮ ᱜᱟᱛᱮ ᱠᱚ, ᱱᱩᱭᱟᱜ ᱠᱚᱢᱮᱱᱴ ᱡᱟᱦᱟᱸ ᱵᱚᱱ ᱯᱟᱲᱦᱟᱣ ᱠᱮᱫ, ᱚᱱᱟ ᱫᱚ ᱱᱚᱝᱠᱟ ᱞᱮᱠᱟᱭ ᱚᱞ ᱟᱠᱟᱫᱟ ᱡᱮ ᱥᱟᱱᱛᱟᱞᱤ ᱟᱲᱟᱝ ᱛᱮ ᱟᱞᱚᱢ ᱨᱚᱲᱟ, ᱥᱟᱱᱛᱟᱞᱤ ᱟᱲᱟᱝ ᱛᱮ ᱟᱞᱚᱢ ᱨᱚᱲᱟ, ᱵᱟᱢ ᱵᱟᱰᱟᱭᱟ, ᱵᱟᱹᱭᱦᱟᱹᱲ ᱛᱩᱭᱩ, ᱱᱚᱜᱼᱚᱭ ᱱᱚᱝᱠᱟᱭ ᱠᱚᱢᱮᱱᱴ ᱠᱟᱫᱟ᱾ ᱟᱫᱚ ᱜᱟᱛᱮ ᱠᱚ, ᱡᱟᱦᱟᱱᱟᱜ ᱜᱮᱢ ᱥᱚᱪᱟᱣ ᱠᱮᱫ, ᱡᱟᱦᱟᱱᱟᱜ ᱜᱮᱢ ᱦᱩᱫᱤᱥ ᱠᱮᱫ, ᱚᱱᱟ ᱜᱮᱢ ᱠᱚᱢᱮᱱᱴ ᱜᱚᱫ ᱠᱟᱫᱟ᱾ ᱟᱫᱚ ᱱᱩᱠᱩ ᱫᱚ ᱟᱭᱟᱜ ᱟᱭᱰᱤ ᱦᱚᱸ ᱚᱠᱟ ᱞᱮᱠᱟ ᱦᱮᱱᱟᱜ ᱛᱟᱭᱟ, ᱪᱷᱩᱛᱟᱹᱨ ᱪᱷᱩᱛᱟᱹᱨ᱾ ᱱᱚᱣᱟ ᱛᱮᱜᱮ ᱵᱟᱲᱟᱭᱚᱜ ᱠᱟᱱᱟ ᱱᱩᱭ ᱫᱚ ᱵᱮᱥ ᱦᱚᱲ ᱫᱚᱭ ᱵᱟᱝ ᱠᱟᱱᱟ, ᱱᱩᱭ ᱫᱚ ᱥᱟᱹᱨᱤᱜᱮ ᱱᱩᱭ ᱫᱚᱭ ᱪᱷᱩᱛᱟᱹᱨ ᱜᱮᱭᱟ, ᱱᱩᱭ ᱫᱚᱭ ᱵᱮᱫᱤᱭᱟ ᱜᱮᱭᱟ, ᱱᱩᱭ ᱫᱚᱭ ᱵᱷᱟᱝᱴᱟ ᱜᱮᱭᱟ, ᱱᱩᱭ ᱫᱚᱭ ᱞᱟᱝᱴᱟ ᱜᱮᱭᱟ, ᱪᱤᱠᱟ ᱜᱮᱭᱟ, ᱱᱩᱭ ᱫᱚᱭ ᱵᱟᱹᱲᱤᱡ ᱜᱮᱭᱟ᱾ ᱚᱱᱟ ᱛᱮᱜᱮ ᱵᱟᱭ ᱵᱩᱡᱷᱟᱹᱣ ᱫᱟᱲᱮᱭᱟᱜ ᱠᱟᱱᱟ ᱤᱧ ᱪᱮᱫ ᱠᱚᱧ ᱨᱚᱲ ᱟᱠᱟᱫᱟ, ᱚᱠᱟ ᱞᱮᱠᱟᱧ ᱨᱚᱲ ᱟᱠᱟᱫᱟ, ᱱᱚᱣᱟ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱢᱟ ᱛᱚᱵᱮ ᱪᱷᱩᱛᱟᱹᱨ ᱪᱷᱩᱛᱟᱹᱨ, ᱟᱢ ᱫᱚ ᱛᱟᱹᱨᱩᱵ ᱠᱟᱱᱟᱢ ᱥᱮ ᱟᱢ ᱫᱚ ᱥᱮᱛᱟ ᱠᱟᱱᱟᱢ? ᱤᱧ ᱢᱟᱛᱚ ᱛᱩᱭᱩ ᱠᱟᱹᱱᱟᱹᱧ, ᱟᱢ ᱫᱚ ᱪᱤᱞᱤ ᱠᱟᱱᱟᱢ? ᱟᱫᱚ ᱟᱨᱦᱚᱸ ᱠᱚᱢᱮᱱᱴ ᱨᱮ ᱞᱟᱹᱭ ᱢᱮ᱾ ᱟᱫᱚ ᱛᱤᱦᱤᱧ ᱟᱢ ᱡᱩᱫᱤ ᱱᱚᱝᱠᱟᱢ ᱠᱚᱢᱮᱱᱴ ᱮᱫᱟ ᱵᱤᱱᱟᱹ ᱵᱩᱡᱽᱛᱮ, ᱥᱮ ᱚᱠᱟ ᱴᱷᱮᱡ ᱱᱚᱝᱠᱟ ᱵᱟᱹᱧ ᱡᱩᱛ ᱦᱚᱪᱚ ᱠᱟᱫᱟ, ᱚᱱᱟ ᱠᱟᱛᱷᱟ ᱞᱟᱹᱭ ᱟᱸᱡᱚᱢᱟᱹᱧ ᱢᱮ᱾ ᱟᱨ ᱟᱞᱮ ᱥᱮᱫ ᱪᱮᱫ ᱞᱮᱠᱟ ᱠᱚ ᱨᱚᱲᱟ, ᱟᱞᱮᱭᱟᱜ ᱪᱷᱮᱛᱨᱚ ᱨᱮ, ᱚᱱᱟ ᱵᱷᱟᱥᱟ ᱛᱮᱜᱮ ᱤᱧ ᱫᱩᱧ ᱨᱚᱲ ᱠᱟᱫᱟ, ᱥᱮ ᱥᱟᱱᱛᱟᱞᱤ ᱛᱮᱜᱮᱧ ᱨᱚᱲ ᱠᱟᱫᱟ᱾ ᱟᱫᱚ ᱟᱢ ᱪᱮᱫ ᱞᱮᱠᱟᱢ ᱨᱚᱲ ᱮᱫᱟ, ᱥᱮ ᱟᱯᱮ ᱥᱮᱫ ᱪᱮᱫ ᱞᱮᱠᱟ ᱠᱚ ᱨᱚᱲᱟ, ᱥᱮ ᱟᱢᱟᱜ ᱥᱟᱱᱛᱟᱞᱤ ᱵᱷᱟᱥᱟ ᱫᱚ ᱪᱮᱫ ᱞᱮᱠᱟᱣᱟ, ᱚᱱᱟ ᱫᱚ ᱟᱢᱜᱮᱢ ᱵᱟᱲᱟᱭ ᱫᱟᱲᱮᱭᱟᱜᱼᱟ ᱟᱨ ᱟᱢᱜᱮᱢ ᱞᱟᱹᱭ ᱫᱟᱲᱮᱭᱟᱜᱼᱟ᱾ ᱢᱮᱱᱠᱷᱟᱱ ᱤᱧ ᱡᱟᱦᱟᱸᱴᱟᱜ ᱤᱧ ᱵᱟᱲᱟᱭᱟ, ᱚᱱᱟ ᱵᱷᱟᱥᱟ ᱛᱮᱜᱮ ᱤᱧ ᱫᱚ ᱚᱱᱠᱟ ᱜᱮ ᱵᱮᱥ ᱜᱤᱧ ᱨᱚᱲ ᱠᱟᱫᱟ᱾ ᱟᱫᱚ ᱛᱮᱦᱮᱧ ᱟᱵᱚ ᱵᱚᱱ ᱵᱟᱲᱟᱭ ᱠᱮᱫᱟ ᱡᱮ ᱱᱩᱭ ᱪᱷᱩᱛᱟᱹᱨ ᱪᱷᱩᱛᱟᱹᱨ ᱟᱭᱰᱤ ᱛᱤᱱᱟᱹᱜ ᱦᱩᱥᱤᱭᱟᱹᱨ ᱢᱮᱱᱟᱭᱟ ᱥᱮ ᱛᱤᱱᱟᱹᱜ ᱵᱩᱲᱵᱟᱠ ᱢᱮᱱᱟᱭᱟ ᱢᱮᱱᱛᱮ᱾ ᱟᱡ ᱡᱟᱦᱟᱸᱭ ᱚᱞ ᱟᱠᱟᱫᱟ, ᱤᱝᱞᱤᱥ ᱛᱮ ᱚᱞ ᱟᱠᱟᱫᱟ, ᱢᱮᱱᱠᱷᱟᱱ ᱥᱮᱱᱴᱮᱱᱥ ᱦᱚᱸ ᱥᱟᱹᱦᱤ ᱵᱟᱭ ᱚᱞ ᱫᱟᱲᱮ ᱠᱟᱣᱫᱟ᱾ ᱟᱫᱚ ᱟᱯᱱᱮ ᱟᱯᱨᱮ ᱥᱟᱱᱛᱷᱟᱞᱤ ᱨᱮᱱ ᱟᱹᱰᱤ ᱢᱟᱨᱟᱝ ᱥᱤᱠᱷᱱᱟᱹᱛ ᱥᱮ ᱥᱤᱠᱷᱟᱹᱣᱱᱟᱭ ᱮ ᱞᱮᱠᱷᱟᱜ ᱠᱟᱱᱟ, ᱢᱮᱱᱠᱷᱟᱱ ᱢᱚᱡᱽ ᱛᱮᱫᱚ ᱩᱠᱩᱨᱮ ᱚᱞ ᱫᱟᱲᱮ ᱠᱟᱣᱫᱟ? ᱟᱫᱚ ᱡᱩᱫᱤ ᱟᱢ ᱟᱹᱰᱤ ᱢᱟᱨᱟᱝ ᱥᱤᱠᱷᱱᱟᱹᱛ ᱠᱟᱱᱟᱢ, ᱢᱟᱪᱮᱫ ᱠᱟᱱᱟᱢ ᱥᱟᱱᱛᱷᱟᱞᱤ ᱨᱮᱱ, ᱛᱚᱵᱮ ᱟᱢ ᱦᱚᱸ ᱵᱷᱟᱜᱮ ᱥᱚᱵᱫ ᱚᱞ ᱢᱮ, ᱢᱚᱡᱽ ᱥᱚᱵᱫ ᱚᱞ ᱢᱮ, ᱤᱝᱞᱤᱥ ᱛᱮᱜᱮ ᱚᱞ ᱢᱮ, ᱪᱟᱦᱮ ᱦᱤᱱᱫᱤ ᱛᱮ ᱚᱞ ᱢᱮ, ᱪᱟᱦᱮ ᱚᱞ ᱪᱤᱠᱤ ᱛᱮ ᱚᱞ ᱢᱮ, ᱢᱮᱱᱠᱷᱟᱱ ᱢᱚᱡᱽ ᱛᱮ ᱚᱞ ᱢᱮ, ᱯᱩᱥᱴᱟᱹᱣ ᱛᱮ ᱚᱞ ᱢᱮ, ᱡᱮᱢᱚᱱ ᱦᱚᱲ ᱠᱚ ᱵᱩᱡᱷᱟᱹᱣ, ᱡᱮᱢᱚᱱ ᱦᱚᱲ ᱠᱚ ᱯᱟᱲᱦᱟᱣ ᱫᱟᱲᱮᱭᱟᱛᱟᱢ᱾ ᱢᱮᱱᱠᱷᱟᱱ ᱚᱱᱠᱟ ᱢᱟᱛᱚ ᱵᱟᱢ ᱠᱟᱹᱢᱤᱭᱮᱫ ᱠᱟᱱ, ᱟᱹᱣᱲᱤᱭᱟᱜ ᱠᱷᱟᱹᱞᱤᱢ ᱵᱟᱠᱟᱜ ᱠᱟᱱᱟ᱾ ᱱᱟᱥᱮᱱᱟᱜ ᱵᱷᱤᱰᱤᱭᱳᱢ ᱧᱮᱞ ᱠᱮᱫᱟ ᱟᱨᱮᱢ ᱩᱞᱴᱟᱹ ᱯᱩᱞᱴᱟᱹᱢ ᱠᱚᱢᱮᱱᱴ ᱜᱚᱫ ᱠᱟᱫᱟ᱾ ᱟᱫᱚ ᱱᱚᱣᱟ ᱠᱚᱢᱮᱱᱴ ᱨᱮᱭᱟᱜ ᱨᱤᱯᱞᱟᱭ ᱜᱮ ᱟᱢᱤᱧ ᱮᱢᱟᱢ ᱠᱟᱱᱟ᱾ ᱵᱷᱤᱰᱤᱭᱳ ᱡᱟᱦᱟᱸᱴᱟᱜ ᱜᱮᱢ ᱧᱮᱞ, ᱡᱟᱦᱟᱸᱭᱟᱜ ᱜᱮᱢ ᱧᱮᱞ, ᱢᱚᱡᱽ ᱛᱮ ᱧᱮᱞ ᱢᱮ ᱟᱨ ᱚᱱᱟ ᱵᱷᱤᱰᱤᱭᱳ ᱧᱮᱞ ᱠᱟᱛᱮ ᱟᱢ ᱢᱚᱡᱽ ᱛᱮ ᱠᱚᱢᱮᱱᱴ ᱢᱮ᱾ ᱵᱟᱹᱲᱤᱡ ᱮᱢ ᱵᱩᱡᱷᱟᱹᱣ ᱠᱮᱫ ᱠᱷᱟᱡ, ᱚᱠᱟᱴᱟᱜ ᱠᱞᱤᱯ ᱨᱮ ᱵᱟᱹᱲᱤᱡ ᱮᱢ ᱵᱩᱡᱷᱟᱹᱣ ᱠᱮᱫᱟ, ᱚᱱᱟᱜᱮ ᱚᱸᱰᱮ ᱥᱚᱫᱚᱨ ᱢᱮ ᱠᱚᱢᱮᱱᱴ ᱨᱮ᱾ ᱟᱫᱚ ᱱᱚᱜᱼᱚᱭ ᱱᱚᱝᱠᱟ ᱱᱩᱭ ᱠᱚᱢᱮᱱᱴ ᱨᱮᱭᱟᱜ ᱨᱤᱯᱞᱟᱭ ᱵᱚᱱ ᱮᱢᱟᱣᱟᱫᱮᱭᱟ᱾ ᱟᱨ ᱡᱟᱦᱟᱸᱭ ᱜᱮ, ᱡᱟᱦᱟᱸᱭ ᱯᱮ ᱧᱮᱞᱮᱫ ᱛᱟᱵᱚᱱ ᱵᱚᱭᱦᱟ ᱢᱤᱥᱨᱟ ᱠᱚ, ᱟᱹᱰᱤ ᱵᱷᱟᱜᱮ ᱜᱮᱭᱟ᱾ ᱟᱨ ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ, ᱡᱮᱢᱚᱱ ᱤᱧ ᱦᱚᱸ ᱢᱚᱡᱽ ᱢᱚᱡᱽ ᱵᱷᱤᱰᱤᱭᱳᱧ ᱟᱹᱜᱩᱭ ᱛᱟᱵᱚᱱ᱾ ᱟᱨ ᱦᱩᱭ ᱫᱟᱲᱮᱭᱟᱜ ᱠᱷᱟᱡ ᱵᱮᱥ ᱛᱮᱜᱮ ᱠᱚᱢᱮᱱᱴ ᱛᱟᱵᱚᱱ ᱯᱮ, ᱵᱟᱹᱲᱤᱡᱟᱜ ᱫᱚ ᱟᱞᱚᱯᱮ ᱠᱚᱢᱮᱱᱴᱟ᱾ ᱟᱨ ᱡᱩᱫᱤ ᱵᱟᱯᱮ ᱠᱚᱢᱮᱱᱴ ᱫᱟᱲᱮᱭᱟᱜ ᱠᱷᱟᱱ ᱫᱚ ᱟᱞᱚᱯᱮ ᱠᱚᱢᱮᱱᱴ ᱛᱟᱵᱚᱱᱟ᱾ ᱡᱟᱦᱟᱱ ᱡᱟᱹᱨᱩᱲ ᱫᱚ ᱵᱟᱹᱱᱩᱜᱼᱟ ᱡᱮ ᱢᱮᱱᱛᱮ ᱧᱮᱞ ᱠᱮᱫ ᱠᱷᱟᱱᱤᱧ ᱠᱚᱢᱮᱱᱴ ᱜᱮᱭᱟ ᱢᱮᱱᱛᱮ᱾ ᱟᱫᱚ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ᱾ ᱟᱨᱦᱚᱸ ᱟᱵᱚ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾